ᱧᱩᱛᱩᱢ ᱫᱚ ᱤᱭᱟᱹ ᱚᱢᱤᱛ ᱠᱤᱥᱠᱩ᱾ ᱱᱚᱜᱼᱚᱭ ᱛᱟᱨᱟ ᱫᱟᱨᱮ ᱵᱩᱴᱟᱹ ᱨᱤᱧ ᱛᱤᱸᱜᱩ ᱠᱟᱱᱟ᱾ ᱱᱚᱜᱼᱚᱭ ᱛᱟᱨᱟ ᱦᱚᱨ ᱨᱤᱧ ᱛᱤᱸᱜᱩ ᱠᱟᱱᱟ ᱤᱧ᱾ ᱞᱟᱹᱭ ᱢᱮ᱾ ᱟᱨ ᱯᱨᱚᱫᱷᱟᱱ ᱢᱚᱱᱛᱨᱤ ᱪᱮᱫ ᱮᱢ ᱢᱮᱛᱟᱭᱟ? ᱱᱚᱣᱟ ᱟᱹᱛᱩ ᱵᱟᱠᱷᱨᱟ ᱫᱚ ᱪᱮᱫ ᱠᱚ ᱠᱚᱨᱟᱣᱟᱭ? ᱦᱮᱸ᱾ ᱱᱚᱣᱟ ᱥᱚᱲᱚᱠ ᱟᱨᱦᱚᱸ ᱫᱩᱥᱨᱟᱹ ᱛᱮ ᱵᱮᱱᱟᱣ ᱥᱮ ᱤᱱᱠᱟᱹ ᱜᱮ ᱛᱟᱦᱮᱱᱟ? ᱦᱮᱸ, ᱤᱱᱠᱟᱹ ᱜᱮ ᱛᱟᱦᱮᱱᱟ᱾ ᱤᱱᱠᱟᱹ ᱜᱮ? ᱦᱚᱸ᱾ ᱟᱪᱪᱷᱟ, ᱟᱨ ᱵᱮᱥ ᱜᱮ ᱧᱮᱞᱚᱜ ᱠᱟᱱᱟ᱾ ᱟᱨ ᱢᱳᱫᱤ ᱦᱟᱲᱟᱢ ᱪᱮᱫ ᱢᱮᱛᱟᱭᱟ? ᱱᱚᱝᱠᱟᱛᱮ ᱨᱮᱞ ᱜᱟᱹᱰᱤ ᱥᱚᱲᱚᱠ ᱠᱚ ᱵᱮᱱᱟᱣᱟ ᱥᱮ ᱵᱟᱝ? ᱦᱮᱸ, ᱵᱮᱱᱟᱣ ᱦᱩᱭᱩᱜᱼᱟ᱾ ᱵᱮᱱᱟᱣ ᱦᱩᱭᱩᱜᱼᱟ ᱛᱚ? ᱦᱮᱸ᱾ ᱚ, ᱟᱨ ᱪᱮᱫ ᱠᱚ ᱤᱭᱟᱹ ᱢᱳᱫᱤ ᱦᱟᱲᱟᱢ ᱪᱮᱫ ᱮᱢ ᱢᱮᱛᱟᱭᱟ? ᱪᱮᱫ ᱠᱚ ᱤᱭᱟᱹ ᱪᱟᱹᱠᱨᱤ ᱠᱚ ᱵᱟᱢ ᱧᱟᱢᱮᱫᱟ? ᱪᱟᱹᱠᱨᱤ ᱠᱚ ᱵᱟᱢ ᱧᱟᱢᱮᱫᱟ? ᱚᱠᱚᱭᱟᱜ ᱢᱳᱫᱤ ᱦᱟᱲᱟᱢ ᱢᱮᱛᱟᱭ ᱢᱮ, ᱪᱟᱹᱠᱨᱤ ᱠᱚ ᱮᱢᱚᱜ ᱢᱮ᱾ ᱪᱟᱹᱠᱨᱤ ᱠᱚ ᱮᱢᱚᱜ ᱢᱮ᱾ ᱱᱚᱛᱮᱱᱟᱜ ᱨᱤᱯᱳᱨᱴᱤᱝ ᱢᱮ, ᱱᱚᱛᱮ, ᱱᱚᱛᱮ᱾ ᱱᱚᱛᱮ ᱛᱩᱲᱤ, ᱦᱚᱸ, ᱛᱩᱲᱤ᱾ ᱞᱟᱹᱭ ᱢᱮ᱾ ᱱᱚᱛᱮ ᱛᱩᱲᱤ ᱠᱚ ᱵᱟᱝ ᱧᱮᱞᱮᱜᱼᱟ᱾ ᱛᱩᱲᱤ ᱚᱱᱟ ᱪᱮᱫ ᱛᱩᱲᱤ ᱠᱟᱱᱟ, ᱚᱱᱟ ᱞᱟᱹᱭ ᱢᱮ᱾ ᱱᱚᱛᱮ ᱚᱲᱟᱜ ᱵᱟᱨᱭᱟ, ᱯᱮᱭᱟ ᱚᱲᱟᱜ ᱠᱟᱱᱟ᱾ ᱮᱠ, ᱫᱩᱭ, ᱛᱤᱱ᱾ ᱯᱮᱭᱟ ᱚᱲᱟᱜ ᱠᱟᱱᱟ᱾ ᱦᱮᱸ᱾ ᱟᱨ ᱱᱚᱣᱟ ᱰᱤᱲᱟᱹᱲᱤ ᱥᱚᱠᱛᱚ ᱥᱤᱵᱤᱞᱟ᱾ ᱪᱮᱫ ᱠᱟᱱᱟ? ᱰᱤᱲᱟᱹᱲᱤ ᱟᱹᱰᱤ ᱥᱤᱵᱤᱞᱟ, ᱥᱚᱠᱛᱚ ᱥᱤᱵᱤᱞᱟ᱾ ᱛᱟᱨᱯᱚᱨᱮ? ᱯᱤᱯᱟᱹ ᱦᱟᱱᱮ ᱛᱟᱨᱟ᱾ ᱦᱮᱸ᱾ ᱟᱨ ᱢᱤᱫᱴᱟᱝ ᱜᱮᱴ ᱠᱟᱜᱼᱟᱭ᱾ ᱚᱱᱟ ᱪᱮᱫ ᱜᱮᱴ ᱠᱟᱱᱟ? ᱚᱱᱟ ᱞᱟᱹᱭ ᱟᱠᱚ ᱢᱮ᱾ ᱜᱮᱴ, ᱪᱮᱫ ᱜᱮᱴ? ᱢᱟᱫ ᱜᱮᱴ᱾ ᱦᱳᱭ, ᱟᱨ ᱪᱮᱫ ᱠᱚ ᱨᱤᱯᱳᱨᱴᱤᱝ ᱢᱮ ᱟᱹᱛᱩ ᱫᱤᱥᱚᱢ ᱵᱟᱠᱷᱨᱟ ᱛᱮ᱾ ᱱᱚᱣᱟ ᱫᱚ ᱜᱟᱜᱽᱨᱟ ᱥᱮᱫ ᱟᱹᱛᱩ ᱠᱟᱱᱟ᱾ ᱜᱟᱜᱽᱨᱟ ᱥᱮᱫ ᱟᱹᱛᱩ ᱭᱟ, ᱱᱟᱛᱮ ᱠᱩᱞᱦᱤ ᱥᱮᱫ ᱦᱤᱡᱩᱜ ᱢᱮ ᱱᱚᱰᱮ᱾ ᱢᱮᱱ ᱢᱮ, ᱱᱚᱛᱮ ᱫᱚ ᱱᱚᱜᱼᱚ ᱱᱚᱝᱠᱟ ᱡᱟᱯᱟᱜ ᱡᱩᱯᱩᱨ ᱚᱲᱟᱜ ᱪᱮᱞᱟ ᱚᱲᱟᱜ ᱦᱩᱭᱩᱜ ᱠᱟᱱᱟ᱾ ᱡᱟᱯᱟᱜ ᱡᱩᱯᱩᱨ ᱚᱲᱟᱜ ᱢᱮᱱᱟᱜᱼᱟ ᱱᱚᱛᱮ ᱫᱚ᱾ ᱢᱳᱫᱤ ᱥᱚᱨᱠᱟᱨ ᱦᱚᱸ ᱵᱟᱭ ᱮᱢᱚᱜ ᱠᱟᱱᱟ ᱚᱲᱟᱜ ᱦᱚᱸ᱾ ᱢᱳᱫᱤ ᱥᱚᱨᱠᱟᱨ ᱵᱟᱭ ᱮᱢᱚᱜ ᱠᱟᱱᱟ᱾ ᱚᱲᱟᱜ ᱦᱚᱸ ᱱᱚᱜᱼᱚ ᱱᱚᱝᱠᱟ ᱚᱲᱟᱜ ᱵᱟᱢ ᱧᱮᱞᱮᱜᱼᱟ᱾ ᱚᱲᱟᱜ ᱨᱮ ᱢᱮᱱᱟᱜ ᱠᱚᱣᱟ᱾ ᱵᱟᱥ᱾ ᱚᱱᱛᱮ ᱨᱮᱫᱚ ᱚᱲᱟᱜ ᱠᱚ ᱵᱮᱱᱟᱣᱮᱜᱼᱟ, ᱵᱟᱠᱚ ᱵᱮᱱᱟᱣᱮᱫ ᱠᱟᱱᱟ, ᱛᱤᱱᱟᱹᱜ ᱠᱚᱥᱴᱚ ᱛᱮᱠᱚ ᱵᱮᱱᱟᱣᱮᱜᱼᱟ᱾ ᱟᱨ ᱱᱮᱛᱟᱨ ᱚᱴᱳ ᱛᱤᱸᱜᱩ ᱠᱟᱱᱟ ᱟᱞᱮ ᱥᱮᱱ ᱚᱱᱟ ᱫᱚ ᱚᱲᱟᱜ᱾ ᱦᱮᱸ? ᱰᱷᱮᱨ ᱧᱚᱜ ᱴᱟᱠᱟ ᱮᱢᱟ ᱞᱮ ᱢᱮ᱾ ᱵᱟᱠᱷᱟᱱ ᱵᱟᱭ ᱜᱟᱱᱚᱜᱼᱟ᱾ ᱚᱲᱟᱜ